ᱚᱠᱟ ᱜᱟᱡᱟᱲ ᱨᱮᱪᱚ ᱵᱟᱹᱧ ᱵᱩᱡᱷᱟᱹᱣ ᱫᱟᱲᱮᱭᱟᱜ ᱠᱟᱱᱟ᱾ ᱛᱚ ᱜᱚᱴᱟ ᱜᱮ ᱜᱟᱡᱟᱲ ᱜᱮᱭᱟ ᱱᱚᱜᱼᱚᱭ᱾ ᱛᱚᱧ ᱦᱮᱡ ᱟᱠᱟᱱᱟ, ᱛᱚ ᱪᱚᱞᱚ ᱧᱮᱞ ᱦᱚᱪᱚᱭᱮᱫ ᱯᱮᱭᱟ ᱟᱯᱮ ᱦᱚᱸ ᱜᱟᱡᱟᱲ ᱜᱟᱡᱟᱲ ᱛᱮ᱾ ᱦᱮᱞᱳ ᱜᱟᱭᱤᱥ, ᱥᱟᱱᱟᱢ ᱠᱚ ᱡᱚᱦᱟᱨ᱾ ᱟᱨ ᱤᱧ ᱦᱮᱡ ᱟᱠᱟᱱᱟ ᱛᱮᱦᱮᱧ ᱚᱠᱟ ᱜᱟᱡᱟᱲ ᱨᱮᱪᱚ ᱵᱟᱹᱧ ᱵᱩᱡᱷᱟᱹᱣ ᱫᱟᱲᱮᱭᱟᱜ ᱠᱟᱱᱟ᱾ ᱛᱚ ᱜᱚᱴᱟ ᱜᱮ ᱜᱟᱡᱟᱲ ᱜᱮᱭᱟ ᱱᱚᱜᱼᱚᱭ᱾ ᱛᱚᱧ ᱦᱮᱡ ᱟᱠᱟᱱᱟ, ᱛᱚ ᱪᱚᱞᱚ ᱧᱮᱞ ᱦᱚᱪᱚᱭᱮᱫ ᱯᱮᱭᱟ ᱟᱯᱮ ᱦᱚᱸ ᱜᱟᱡᱟᱲ ᱜᱟᱡᱟᱲ ᱛᱮ᱾ ᱫᱮᱞᱟ ᱵᱚᱱ ᱧᱮᱞ ᱠᱟᱜ ᱞᱮᱜᱮ᱾ ᱟᱞᱮ ᱥᱮᱫ ᱫᱚ ᱜᱟᱭᱤᱥ ᱯᱩᱨᱟᱹ ᱜᱟᱡᱟᱲ ᱜᱮᱭᱟ ᱡᱟᱹᱥᱛᱤ ᱜᱮ᱾ ᱛᱚ ᱡᱟᱦᱟᱸᱭ ᱠᱚᱯᱮ ᱦᱤᱡᱩᱜᱼᱟ ᱛᱚ ᱢᱚᱡᱽ ᱛᱮ ᱠᱷᱟᱴᱟᱜ ᱛᱮᱢ ᱦᱤᱡᱩᱜᱼᱟ᱾ ᱚᱱᱟᱛᱮ ᱫᱮᱠᱷᱟᱣ ᱟᱯᱮ ᱠᱟᱹᱱᱟᱹᱧ, ᱯᱩᱨᱟᱹ ᱡᱟᱹᱥᱛᱤ ᱜᱮ ᱜᱟᱡᱟᱲ ᱜᱮᱭᱟ᱾ ᱞᱳᱠᱮᱥᱚᱱ ᱦᱚᱸ ᱠᱟᱯᱷᱤ ᱢᱚᱡᱟ ᱜᱮᱭᱟ᱾ ᱦᱳᱭ, ᱯᱩᱨᱟᱹ ᱢᱚᱡᱟ ᱜᱮ ᱠᱟᱱᱟ᱾ ᱛᱚ ᱤᱧ ᱫᱟᱬᱟ ᱵᱟᱲᱟᱧ ᱦᱮᱡ ᱠᱟᱱᱟ ᱱᱚᱛᱮ ᱛᱷᱚᱲᱟ ᱜᱷᱩᱢᱟᱹᱜ ᱥᱮᱫ, ᱜᱷᱩᱢᱟᱹᱜ᱾ ᱟᱨ ᱪᱮᱫ ᱯᱮ ᱢᱮᱱᱟ, ᱦᱮᱡ ᱠᱟᱹᱱᱟᱹᱧ᱾ ᱛᱚ ᱟᱯᱮ ᱦᱚᱸ ᱧᱮᱞ ᱦᱚᱪᱚᱭᱮᱫ ᱯᱮ, ᱟᱹᱰᱤ ᱡᱟᱹᱥᱛᱤ ᱜᱟᱡᱟᱲ ᱜᱮᱭᱟ, ᱥᱚᱰᱚᱜ ᱦᱚᱸ ᱥᱚᱰᱚᱜ ᱜᱮᱭᱟ ᱡᱟᱫᱟ ᱜᱮ᱾ ᱛᱚ ᱧᱮᱞ ᱦᱚᱪᱚᱭᱮᱫ ᱯᱮᱭᱟ ᱜᱚᱴᱟ ᱱᱤᱭᱟᱹ ᱠᱚᱨᱮ ᱟᱞᱮ ᱥᱮᱫ ᱞᱮᱠᱟᱛᱮ᱾ ᱟᱨ ᱧᱮᱞ ᱛᱟᱵᱚᱱ ᱯᱮ ᱵᱟᱲᱦᱤᱭᱟᱹ ᱛᱮ᱾ ᱱᱚᱜᱼᱚᱭ ᱦᱟᱱᱟᱱᱛᱮ, ᱛᱚ ᱱᱚᱱᱛᱮ ᱱᱤᱭᱟᱹ ᱟᱲᱮ ᱦᱚᱸ ᱚᱱᱟ ᱥᱚᱰᱚᱜ, ᱟᱨ ᱱᱚᱸᱰᱮ ᱫᱚ ᱜᱟᱹᱰᱭᱟᱹ ᱛᱟᱦᱮᱸ ᱠᱟᱱᱟ᱾ ᱟᱨ ᱵᱟᱹᱠᱤ ᱫᱚ ᱟᱨᱦᱚᱸᱧ ᱩᱫᱩᱜ ᱛᱟᱵᱚᱱᱟ ᱜᱟᱡᱟᱲ᱾ ᱜᱟᱡᱟᱲ ᱫᱚ ᱚᱱᱛᱮ ᱯᱩᱨᱟᱹ ᱡᱟᱹᱥᱛᱤ ᱜᱮ ᱜᱟᱡᱟᱲᱟ᱾ ᱪᱮᱫ ᱮᱢ ᱢᱮᱱᱟ, ᱪᱟᱞᱟᱜ ᱠᱟᱹᱱᱟᱹᱧ, ᱛᱚ ᱪᱟᱞᱟᱜ ᱛᱮᱜᱮ ᱢᱤᱱᱟᱹᱧᱟ ᱤᱧ ᱦᱚᱸ᱾ ᱮᱭᱥᱮ ᱜᱮ ᱵᱟᱹᱲᱤ ᱢᱚᱡᱟ ᱠᱟᱱᱟ, ᱛᱚ ᱫᱟᱬᱟ ᱵᱟᱲᱟᱭ ᱦᱩᱭᱩᱜ ᱠᱟᱱᱟ᱾ ᱛᱚ ᱟᱯᱮ ᱦᱚᱸ ᱧᱮᱞ ᱤᱫᱤ ᱛᱟᱵᱚᱱ ᱯᱮ ᱪᱮᱫ ᱞᱮᱠᱟ᱾ ᱟᱞᱮ ᱥᱮᱱᱟᱜ ᱞᱳᱠᱮᱥᱚᱱ ᱫᱚ ᱱᱚᱜᱼᱚ ᱱᱚᱝᱠᱟ ᱢᱮᱱᱟᱜᱼᱟ᱾ ᱟᱨ ᱥᱚᱵᱥᱮ ᱡᱟᱫᱟ ᱫᱚ ᱱᱤᱭᱟᱹ ᱜᱮ ᱠᱤ ᱟᱹᱰᱤ ᱡᱟᱹᱥᱛᱤ ᱜᱟᱡᱟᱲᱚᱜᱼᱟ, ᱟᱨ ᱵᱟᱹᱠᱤ ᱫᱚ ᱡᱚᱛᱚ ᱴᱷᱤᱠ ᱜᱮᱭᱟ᱾ ᱛᱚ ᱟᱨ ᱵᱷᱤᱰᱤᱭᱳ ᱦᱚᱸ ᱛᱷᱚᱲᱟ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱛᱟᱠᱤ ᱟᱨᱦᱚᱸ ᱚᱱᱠᱟ ᱢᱚᱡᱽ ᱢᱚᱡᱽ ᱞᱳᱠᱮᱥᱚᱱᱤᱧ ᱩᱫᱩᱜ ᱟᱯᱮᱭᱟ, ᱥᱮ ᱟᱞᱮ ᱥᱮᱱᱟᱜ ᱪᱮᱫ ᱠᱚ ᱟᱜᱟᱨ ᱟᱞᱮ ᱥᱮᱱᱟᱜ ᱧᱮᱞ ᱥᱟᱱᱟᱭᱮᱫ ᱯᱮᱭᱟ ᱛᱚ ᱟᱞᱮ ᱟᱞᱮ ᱥᱮᱱᱟᱜ ᱤᱧ ᱩᱫᱩᱜ ᱟᱯᱮᱭᱟ᱾ ᱟᱨ ᱟᱯᱮ ᱥᱮᱫ ᱦᱚᱸ ᱠᱚᱢᱮᱱᱴ ᱠᱟᱛᱮ ᱞᱟᱹᱭ ᱯᱮ, ᱞᱟᱹᱭ ᱛᱟᱵᱚᱱ ᱯᱮ ᱵᱚᱞᱮ ᱠᱤ ᱜᱟᱡᱟᱲ ᱥᱮ ᱵᱟᱝ᱾ ᱛᱚ ᱟᱞᱮ ᱥᱮᱫ ᱫᱚ ᱚᱱᱠᱟ ᱯᱩᱨᱟᱹ ᱜᱟᱡᱟᱲ ᱜᱮᱭᱟ᱾ ᱟᱨ ᱦᱚᱞᱟᱱᱚᱜ ᱜᱮ ᱫᱟᱜ ᱠᱟᱫᱟ, ᱟᱨ ᱛᱮᱦᱮᱧ ᱦᱚᱸ ᱥᱮᱛᱟᱜ ᱥᱮᱫ ᱫᱟᱜ ᱞᱮᱫᱟ᱾ ᱛᱚ ᱞᱚᱦᱚᱫ ᱵᱟᱲᱟᱣ ᱠᱟᱱᱟ ᱱᱤᱛᱚᱜ ᱫᱚ, ᱟᱨ ᱵᱟᱹᱠᱤ ᱫᱚ ᱴᱷᱤᱠ ᱜᱮᱭᱟ᱾ ᱜᱟᱭᱥ, ᱚᱸᱰᱮ ᱫᱚ ᱠᱩᱧ ᱢᱮᱱᱟᱜᱼᱟ᱾ ᱛᱚ ᱟᱭᱢᱟ ᱫᱟᱜ ᱜᱮ ᱢᱮᱱᱟᱜᱼᱟ, ᱜᱟᱡᱟᱲ ᱪᱟᱵᱟᱣ ᱠᱟᱱᱟ ᱯᱩᱨᱟᱹ᱾ ᱛᱚ ᱫᱮᱞᱟ ᱟᱨᱦᱚᱸ ᱧᱮᱞ ᱠᱟᱜ ᱞᱮᱜᱮ ᱵᱚ ᱚᱱᱟ ᱦᱟᱱᱛᱮ᱾ ᱟᱨ ᱠᱷᱟᱛᱟᱨᱱᱟᱠ ᱧᱮᱞᱚᱜ ᱠᱟᱱᱟ ᱜᱟᱭᱥ, ᱵᱮᱠᱜᱨᱟᱣᱩᱱᱰ ᱛᱷᱚᱲᱟ ᱱᱳᱴᱤᱥ ᱛᱟᱵᱚᱱ ᱯᱮ ᱪᱮᱫ ᱞᱮᱠᱟ᱾ ᱟᱨᱤᱧ ᱧᱮᱞ ᱦᱚᱪᱚ ᱵᱚᱱᱟ ᱟᱨᱦᱚᱸ, ᱪᱮᱫ ᱤᱧ ᱩᱫᱩᱜ ᱯᱮᱭᱟ ᱵᱩᱡᱷᱟᱹᱣ ᱵᱟᱹᱧ ᱧᱟᱢ ᱮᱫᱟ, ᱞᱮᱠᱤᱱ ᱦᱮᱡ ᱢᱟᱧ ᱦᱮᱡ ᱟᱠᱟᱱ ᱜᱮ᱾ ᱛᱚ ᱱᱤᱭᱟᱹ ᱠᱚᱜᱮ ᱧᱮᱞ ᱠᱟᱜ ᱯᱮ, ᱟᱞᱮ ᱥᱮᱫ ᱫᱚ ᱱᱚᱜᱼᱚ ᱱᱚᱝᱠᱟ᱾ ᱟᱨ ᱪᱮᱫ ᱤᱧ ᱩᱫᱩᱜ ᱯᱮᱭᱟ, ᱟᱞᱮ ᱥᱮᱫ ᱜᱟᱡᱟᱲ ᱜᱮᱭᱟ ᱡᱟᱫᱟ ᱜᱮ᱾ ᱛᱚ ᱟᱨ ᱤᱧ ᱫᱚ ᱱᱚᱜᱼᱚᱭ ᱧᱮᱞ ᱛᱟᱵᱚᱱ ᱯᱮ ᱱᱚᱝᱠᱟ᱾ ᱱᱚᱜᱼᱚ ᱱᱚᱝᱠᱟ ᱢᱤᱱᱟᱹᱧᱟ, ᱪᱮᱫ ᱮᱢ ᱢᱮᱱᱟ, ᱫᱟᱬᱟ ᱵᱟᱲᱟᱭ ᱦᱩᱭᱩᱜ ᱠᱟᱱᱟ, ᱟᱹᱰᱤ ᱢᱩᱥᱠᱤᱞ᱾ ᱛᱚ ᱟᱯᱮ ᱵᱷᱤᱰᱤᱭᱳ ᱨᱮ ᱵᱮᱱᱟᱣᱟ ᱛᱟᱦᱮᱱ ᱛᱟᱵᱚᱱ ᱯᱮ, ᱛᱟᱠᱤ ᱟᱨᱦᱚᱸ ᱢᱚᱡᱽ ᱢᱚᱡᱽ ᱟᱜ ᱤᱧ ᱩᱫᱩᱜ ᱫᱟᱲᱮᱭᱟᱯᱮ᱾ ᱟᱨ ᱠᱚᱢᱮᱱᱴ ᱫᱚ ᱠᱚᱢᱮᱱᱴ ᱛᱟᱵᱚᱱ ᱯᱮ, ᱪᱮᱫ ᱠᱚ ᱟᱨᱦᱚᱸ ᱢᱚᱛᱞᱚᱵ ᱵᱷᱤᱰᱤᱭᱳ ᱪᱮᱫ ᱞᱮᱠᱟ ᱵᱩᱜᱤ ᱵᱟᱹᱲᱤᱡ ᱡᱟᱦᱟᱱᱟᱜ ᱠᱚᱢᱮᱱᱴ ᱛᱟᱵᱚᱱ ᱯᱮ ᱟᱨ ᱞᱟᱭᱤᱠ ᱛᱟᱵᱚᱱ ᱯᱮ ᱟᱨ ᱡᱟᱫᱟ ᱥᱮ ᱡᱟᱫᱟ ᱥᱮᱭᱟᱨ ᱛᱟᱵᱚᱱ ᱯᱮ᱾ ᱚᱱᱟᱜᱮ, ᱟᱨ ᱵᱟᱹᱠᱤ ᱫᱚ ᱴᱷᱤᱠ ᱜᱮᱭᱟ᱾ ᱫᱮᱞᱟ ᱛᱚ ᱟᱨᱦᱚᱸ ᱞᱟᱦᱟ ᱥᱮᱫ ᱵᱚᱱ ᱧᱮᱞ ᱠᱟᱜ ᱞᱮᱜᱮ ᱦᱟᱱᱮ᱾ ᱚᱱᱠᱟ ᱡᱷᱟᱹᱞ ᱡᱷᱟᱹᱞ ᱫᱚ ᱯᱩᱨᱟᱹ ᱠᱷᱟᱛᱟᱨᱱᱟᱠ ᱜᱮ ᱧᱮᱞᱚᱜ ᱠᱟᱱᱟ᱾ ᱛᱚ